ᱠᱚᱭᱮᱠ ᱫᱤᱱ ᱠᱷᱚᱱ ᱜᱮ ᱧᱮᱞᱚᱜ ᱠᱟᱱᱟ, ᱱᱩᱠᱩ ᱡᱟᱦᱟᱸᱭ ᱢᱩᱥᱞᱤᱢ ᱥᱚᱢᱯᱨᱚᱫᱟᱭ ᱨᱮᱱ ᱦᱚᱲ ᱢᱮᱱᱟᱜ ᱠᱚᱣᱟ, ᱩᱱᱠᱩ ᱱᱩᱯᱩᱨ ᱥᱚᱨᱢᱟ ᱵᱤᱨᱩᱫᱽ ᱨᱮᱠᱚ ᱟᱱᱫᱳᱞᱚᱱ ᱠᱟᱱᱟ᱾ ᱛᱚ ᱟᱱᱫᱳᱞᱚᱱ ᱨᱮᱱᱟᱜ ᱠᱟᱨᱚᱱ ᱫᱚ ᱪᱮᱫ ᱠᱟᱱᱟ? ᱵᱟᱝᱢᱟ ᱱᱩᱭ ᱱᱩᱯᱩᱨ ᱥᱚᱨᱢᱟ ᱯᱮᱜᱟᱢᱵᱚᱨ ᱢᱚᱦᱚᱢᱢᱚᱫᱽ ᱧᱩᱛᱩᱢ ᱛᱮ ᱵᱟᱹᱲᱤᱡ ᱮ ᱨᱚᱲ ᱠᱟᱫᱟ᱾ ᱟᱨ ᱵᱟᱹᱲᱤᱡ ᱮ ᱨᱚᱲ ᱠᱟᱫᱟ ᱟᱨ ᱚᱱᱟ ᱧᱩᱛᱩᱢ ᱛᱮ ᱩᱱᱠᱩ ᱠᱚ ᱠᱮᱥ ᱞᱮᱫᱟ᱾ ᱠᱮᱥ ᱛᱟᱭᱚᱢ ᱡᱟᱦᱟᱸᱭ ᱯᱩᱞᱤᱥ ᱯᱨᱚᱥᱟᱥᱚᱱ ᱢᱮᱱᱟᱜ ᱠᱚᱣᱟ, ᱩᱱᱠᱩ ᱯᱩᱞᱤᱥ ᱯᱨᱚᱥᱟᱥᱚᱱ ᱵᱟᱠᱚ ᱠᱟᱹᱢᱤ ᱠᱟᱱᱟ᱾ ᱟᱨ ᱤᱱᱟᱹ ᱛᱟᱭᱚᱢ ᱡᱚᱠᱷᱚᱱ ᱵᱟᱨᱦᱮ ᱫᱤᱥᱚᱢ ᱟᱨ ᱠᱷᱚᱱ ᱪᱟᱯ ᱯᱟᱲᱟᱣᱟᱜ ᱠᱚᱣᱟ, ᱵᱟᱹᱲᱤᱡ ᱚᱱᱛᱮᱱ ᱠᱚ ᱦᱚᱲ ᱠᱚ ᱢᱮᱢᱮᱱ ᱠᱟᱱᱟ ᱡᱮ ᱟᱯᱮ ᱱᱚᱰᱮᱱ ᱠᱚ ᱡᱟᱦᱟᱸᱭ ᱯᱩᱞᱤᱥ ᱯᱨᱚᱥᱟᱥᱚᱱ ᱢᱮᱱᱟᱜ ᱠᱚᱣᱟ, ᱱᱚᱝᱠᱟ ᱢᱤᱫ ᱦᱚᱲ ᱱᱩᱯᱩᱨ ᱥᱚᱨᱢᱟ ᱵᱟᱹᱲᱤᱡ ᱮ ᱨᱚᱲᱮᱫ ᱠᱟᱱᱟ ᱟᱞᱮ ᱨᱮᱱ ᱱᱚᱵᱤ ᱯᱮᱜᱟᱢᱵᱚᱨ ᱢᱚᱦᱚᱢᱢᱚᱫᱽ ᱧᱩᱛᱩᱢ ᱛᱮ, ᱮᱱ ᱨᱮᱦᱚᱸ ᱟᱯᱮ ᱪᱮᱫᱟᱜ ᱵᱟᱯᱮ ᱠᱟᱹᱢᱤ ᱠᱟᱱᱟ? ᱤᱱᱟᱹ ᱛᱟᱭᱚᱢ ᱜᱮ ᱱᱩᱠᱩ ᱠᱟᱹᱢᱤ ᱠᱚ ᱮᱦᱚᱵ ᱟᱠᱟᱱᱟ᱾ ᱟᱨ ᱱᱚᱜᱼᱚᱭ ᱡᱮ ᱤᱱᱟᱹᱜ ᱫᱤᱱ ᱠᱷᱚᱱ ᱵᱟᱠᱚ ᱠᱟᱹᱢᱤ ᱠᱟᱱ ᱛᱟᱦᱮᱱᱚᱜᱼᱟ, ᱡᱮ ᱱᱩᱭ ᱡᱟᱦᱟᱸᱭ ᱱᱩᱯᱩᱨ ᱥᱚᱨᱢᱟ ᱧᱩᱛᱩᱢ ᱛᱮ ᱱᱩᱠᱩ ᱱᱚᱰᱮᱱ ᱠᱚ ᱡᱟᱦᱟᱸᱭ ᱢᱩᱥᱞᱤᱢ ᱥᱚᱢᱯᱨᱚᱫᱟᱭ ᱨᱮᱱ ᱦᱚᱲ ᱦᱮᱱᱟᱜ ᱠᱚᱣᱟ ᱵᱷᱟᱨᱚᱛ ᱨᱮᱱ, ᱩᱱᱠᱩ ᱠᱚ ᱠᱮᱥ ᱟᱠᱟᱫᱟ᱾ ᱠᱮᱥ ᱛᱟᱭᱚᱢ ᱮᱱ ᱨᱮᱦᱚᱸ ᱵᱟᱠᱚ ᱠᱟᱹᱢᱤ ᱠᱟᱱᱟ᱾ ᱟᱨ ᱚᱱᱟ ᱠᱷᱟᱹᱛᱤᱨ ᱜᱮ ᱱᱩᱠᱩ ᱵᱤᱨᱳᱫᱷ ᱨᱮᱠᱚ ᱯᱷᱮᱰ ᱟᱠᱟᱱᱟ᱾ ᱟᱨ ᱵᱤᱨᱳᱫᱷ ᱟᱭᱢᱟ ᱡᱟᱭᱜᱟ ᱨᱮ ᱧᱮᱞᱚᱜ ᱠᱟᱱᱟ᱾ ᱟᱫᱚᱢ ᱡᱟᱭᱜᱟ ᱨᱮᱫᱚ ᱧᱮᱞᱚᱜ ᱠᱟᱱᱟ ᱜᱟᱹᱰᱤ ᱠᱚᱠᱚ ᱫᱟᱫᱟᱞ ᱠᱟᱱᱟ, ᱟᱹᱰᱤ ᱠᱟᱡᱟᱠ ᱠᱚ ᱨᱟᱸᱜᱟᱣ ᱠᱟᱱᱟ, ᱦᱟᱱᱟ ᱱᱟᱣᱟ ᱠᱚ ᱫᱟᱞᱮᱫ ᱠᱟᱱᱟ, ᱥᱚᱸᱜᱮ ᱛᱮ ᱯᱩᱞᱤᱥ ᱠᱚᱦᱚᱸ ᱠᱚ ᱫᱟᱞ ᱠᱚ ᱡᱚᱢᱮᱫ ᱠᱟᱱᱟ᱾ ᱥᱟᱞᱟᱜ ᱛᱮ ᱡᱟᱦᱟᱸᱭ ᱢᱩᱥᱞᱤᱢ ᱥᱚᱢᱯᱨᱚᱫᱟᱭ ᱟᱱᱫᱳᱞᱚᱱᱠᱟᱨᱤ ᱦᱚᱲ ᱢᱮᱱᱟᱜ ᱠᱚᱣᱟ, ᱩᱱᱠᱩ ᱦᱚᱸ ᱫᱟᱞ ᱠᱚ ᱡᱚᱢᱮᱫ ᱠᱟᱱᱟ᱾ ᱟᱫᱚ ᱱᱚᱝᱠᱟᱱᱟᱜ ᱚᱵᱚᱥᱛᱷᱟ ᱵᱮᱱᱟᱣ ᱠᱟᱱᱟ᱾ ᱢᱮᱱᱠᱷᱟᱱ ᱠᱟᱛᱷᱟ ᱦᱩᱭᱩᱜ ᱠᱟᱱᱟ, ᱪᱮᱫᱟᱜ ᱱᱚᱝᱠᱟ ᱯᱩᱞᱤᱥ ᱯᱨᱚᱥᱟᱥᱚᱱ ᱵᱟᱠᱚ ᱠᱟᱹᱢᱤ ᱠᱟᱱᱟ? ᱛᱚᱵᱮ ᱦᱩᱰᱤᱧ ᱢᱟᱪᱷᱟ ᱛᱤᱧ ᱞᱟᱹᱭ ᱠᱟᱜ ᱞᱮᱜᱮ, ᱱᱩᱭ ᱱᱩᱯᱩᱨ ᱥᱚᱨᱢᱟ ᱫᱚ ᱚᱠᱚᱭ ᱠᱟᱱᱟ? ᱱᱩᱭ ᱱᱩᱯᱩᱨ ᱥᱚᱨᱢᱟ ᱫᱚ ᱦᱩᱭᱩᱜ ᱠᱟᱱᱟ ᱵᱤᱡᱮᱯᱤ ᱨᱮᱱ ᱯᱨᱚᱵᱚᱠᱛᱟ᱾ ᱯᱟᱹᱦᱤᱞ ᱫᱚ ᱚᱱᱟ ᱫᱤᱞᱞᱤ ᱥᱴᱮᱴ ᱨᱮᱱ ᱯᱨᱚᱵᱚᱠᱛᱟᱭ ᱛᱟᱦᱮᱸ ᱠᱟᱱᱟ᱾ ᱤᱱᱟᱹ ᱛᱟᱭᱚᱢ ᱱᱩᱭ ᱫᱚ ᱨᱟᱥᱴᱨᱤᱭᱚ ᱞᱮᱵᱮᱞ ᱨᱮᱱ ᱯᱨᱚᱵᱚᱠᱛᱟ ᱠᱚ ᱵᱮᱱᱟᱣ ᱟᱠᱟᱫᱮᱭᱟ᱾ ᱤᱱᱟᱹ ᱡᱚᱠᱷᱚᱱ ᱡᱟᱦᱟᱸ ᱚᱱᱮ ᱠᱚ ᱢᱮᱱᱟ, ᱱᱩᱭ ᱱᱩᱯᱩᱨ ᱥᱚᱨᱢᱟ ᱡᱚᱠᱷᱚᱱ ᱠᱷᱟᱡ ᱜᱮ ᱩᱱᱤ ᱯᱮᱜᱟᱢᱵᱚᱨ ᱢᱚᱦᱚᱢᱢᱚᱫᱽ ᱧᱩᱛᱩᱢ ᱛᱮ ᱵᱟᱹᱲᱤᱡ ᱮ ᱨᱚᱲ ᱠᱮᱫᱟ, ᱤᱱᱟᱹ ᱛᱟᱭᱚᱢ ᱛᱟᱭᱚᱢ ᱛᱮᱜᱮ ᱱᱩᱠᱩ ᱵᱤᱡᱮᱯᱤ ᱨᱮᱱ ᱡᱟᱦᱟᱸᱭ ᱦᱚᱲ ᱦᱮᱱᱟᱜ ᱠᱚᱣᱟ, ᱡᱟᱦᱟᱸᱭ ᱥᱚᱫᱚᱥᱥᱚ ᱢᱮᱱᱟᱜ ᱠᱚᱣᱟ, ᱞᱟᱹᱴᱩ ᱢᱮᱢᱵᱟᱨ ᱠᱟᱱᱟ ᱠᱚ, ᱩᱱᱠᱩ ᱫᱚ ᱱᱩᱭ ᱱᱩᱯᱩᱨ ᱥᱚᱨᱢᱟ ᱫᱚᱠᱚ ᱚᱪᱚᱜ ᱟᱠᱟᱫᱮᱭᱟ᱾ ᱟᱫᱚ ᱱᱚᱛᱮ ᱱᱩᱯᱩᱨ ᱥᱚᱨᱢᱟ ᱡᱚᱠᱷᱚᱱ ᱠᱚ ᱠᱩᱞᱤᱭᱮᱫᱮ ᱠᱟᱱᱟ, ᱱᱩᱯᱩᱨ ᱥᱚᱨᱢᱟᱭ ᱞᱟᱹᱞᱟᱹᱭ ᱠᱟᱱᱟ ᱡᱮ ᱱᱚᱣᱟ ᱫᱚ ᱤᱧ ᱫᱚ ᱱᱤᱭᱟᱹ ᱠᱷᱟᱹᱛᱤᱨ ᱤᱧ ᱢᱮᱱ ᱟᱠᱟᱫᱟ ᱡᱮ ᱱᱩᱠᱩ ᱡᱟᱦᱟᱸᱭ ᱢᱩᱥᱞᱤᱢ ᱥᱚᱢᱯᱨᱚᱫᱟᱭ ᱨᱮᱱ ᱦᱚᱲ ᱢᱮᱱᱟᱜ ᱠᱚᱣᱟ, ᱱᱩᱠᱩ ᱦᱤᱱᱫᱩ ᱫᱷᱚᱨᱚᱢ ᱧᱩᱛᱩᱢ ᱛᱮ ᱵᱟᱹᱲᱤᱡ ᱠᱚ ᱨᱚᱲᱮᱫ ᱠᱟᱱᱟ᱾ ᱟᱨ ᱡᱟᱦᱟᱸᱭ ᱦᱤᱱᱫᱩ ᱠᱚᱨᱮᱱ ᱡᱚᱛᱚ ᱠᱷᱚᱱ ᱢᱟᱨᱟᱝ ᱵᱚᱸᱜᱟ ᱢᱚᱦᱟᱫᱮᱵ, ᱡᱟᱦᱟᱸᱭ ᱫᱚ ᱥᱤᱵ, ᱱᱩᱭ ᱥᱤᱵ ᱧᱩᱛᱩᱢ ᱛᱮᱦᱚᱸ ᱵᱟᱹᱲᱤᱡ ᱠᱚ ᱨᱚᱲᱮᱫ ᱠᱟᱱᱟ᱾ ᱟᱨ ᱚᱱᱟ ᱠᱚ ᱤᱧ ᱵᱟᱹᱧ ᱥᱟᱦᱟᱣᱮᱫ ᱠᱟᱱ ᱠᱷᱟᱹᱛᱤᱨ ᱛᱮᱜᱮ ᱤᱧ ᱦᱚᱸ ᱱᱩᱠᱩ ᱨᱮᱱ ᱡᱟᱦᱟᱸᱭ ᱢᱩᱥᱞᱤᱢ ᱥᱚᱢᱯᱨᱚᱫᱟᱭ ᱨᱮᱱ ᱡᱟᱦᱟᱸᱭ ᱢᱮᱱᱟᱭ ᱛᱟᱠᱚᱣᱟ ᱱᱩᱭ ᱯᱮᱜᱟᱢᱵᱚᱨ ᱢᱚᱦᱚᱢᱢᱚᱫᱽ, ᱱᱩᱭ ᱧᱩᱛᱩᱢ ᱛᱮ ᱤᱧ ᱵᱟᱹᱲᱤᱡ ᱤᱧ ᱨᱚᱲ ᱟᱠᱟᱫᱟ᱾ ᱟᱨ ᱱᱚᱛᱮ ᱵᱤᱡᱮᱯᱤ ᱨᱮᱱ ᱠᱚ ᱞᱟᱹᱭᱮᱫ ᱠᱟᱱᱟ, ᱡᱟᱦᱟᱸᱭ ᱥᱚᱫᱚᱥᱥᱚ, ᱡᱟᱦᱟᱸᱭ ᱢᱮᱢᱵᱟᱨ ᱱᱚᱝᱠᱟ ᱡᱩᱫᱤ ᱵᱟᱹᱲᱤᱡ ᱮ ᱨᱚᱲᱟ ᱢᱤᱫᱴᱟᱝ ᱫᱷᱚᱨᱚᱢ ᱧᱩᱛᱩᱢ ᱛᱮ, ᱢᱤᱫᱴᱟᱝ ᱦᱚᱲ ᱧᱩᱛᱩᱢ ᱛᱮ, ᱛᱟᱦᱚᱞᱮ ᱱᱚᱣᱟ ᱫᱚ ᱟᱭᱟᱜ ᱯᱟᱨᱥᱚᱱᱟᱞ ᱢᱟᱢᱞᱟ ᱠᱟᱱ ᱛᱟᱭᱟ᱾ ᱟᱞᱮᱭᱟᱜ ᱯᱟᱨᱴᱤ ᱫᱚ ᱚᱱᱠᱟᱱᱟᱜ ᱡᱟᱦᱟᱱᱟᱜ ᱠᱟᱛᱷᱟ ᱵᱟᱭ ᱞᱟᱹᱭᱟ ᱟᱨ ᱵᱟᱭ ᱞᱟᱹᱭᱟ ᱛᱤᱥ ᱦᱚᱸ᱾ ᱱᱚᱝᱠᱟ ᱠᱟᱛᱮ ᱩᱱᱤ ᱠᱚ ᱚᱪᱚᱜ ᱟᱠᱟᱫᱮᱭᱟ ᱟᱠᱚᱣᱟᱜ ᱚᱱᱟ ᱵᱤᱡᱮᱯᱤ ᱯᱟᱨᱴᱤ ᱠᱷᱚᱱ᱾ ᱟᱨ ᱱᱩᱭ ᱡᱟᱦᱟᱸᱭ ᱱᱩᱯᱩᱨ ᱥᱚᱨᱢᱟ ᱱᱚᱣᱟ ᱨᱮᱱᱟᱜ ᱤᱠᱟᱹ ᱦᱚᱸᱭ ᱠᱚᱭ ᱟᱠᱟᱫᱟ ᱡᱮ ᱱᱚᱣᱟ ᱤᱧ ᱨᱚᱲ ᱠᱟᱛᱮ ᱤᱧ ᱵᱷᱩᱞ ᱟᱠᱟᱫᱟ᱾ ᱮᱱ ᱨᱮᱦᱚᱸ ᱱᱩᱠᱩ ᱢᱩᱥᱞᱤᱢ ᱥᱚᱢᱯᱨᱚᱫᱟᱭ ᱨᱮᱱ ᱦᱚᱲ ᱱᱩᱭ ᱡᱮᱦᱮᱞᱮ ᱞᱟᱹᱜᱤᱫ ᱠᱚ ᱞᱟᱜᱟᱣ ᱠᱟᱱᱟ᱾ ᱟᱨ ᱡᱮᱦᱮᱞᱚᱜ ᱦᱚᱸ ᱫᱚᱨᱠᱟᱨ, ᱪᱮᱫᱟᱜ ᱡᱮ ᱵᱟᱹᱲᱤᱡ ᱟᱠᱟᱫᱟᱭ᱾ ᱱᱩᱠᱩ ᱢᱩᱥᱞᱤᱢ ᱱᱮᱛᱟ ᱠᱚᱠᱚ ᱢᱮᱢᱮᱱ ᱠᱟᱱᱟ, ᱟᱫᱚᱢ ᱠᱚᱫᱚ ᱠᱚ ᱢᱮᱱᱫᱟ ᱡᱮ ᱱᱩᱠᱩ ᱵᱤᱡᱮᱯᱤ ᱯᱟᱨᱴᱤ ᱨᱮᱱ ᱦᱚᱲ ᱫᱚᱠᱚ ᱚᱱᱠᱟᱱ ᱜᱮᱭᱟ᱾ ᱟᱞᱮᱨᱮᱱ ᱡᱟᱦᱟᱸᱭ ᱱᱮᱛᱟ ᱠᱚ ᱢᱮᱱᱟᱜ ᱠᱚᱣᱟ, ᱡᱟᱦᱟᱸᱭ ᱢᱩᱥᱞᱤᱢ ᱨᱮᱱ ᱢᱟᱨᱟᱝ ᱢᱟᱨᱟᱝ ᱦᱚᱲ ᱢᱮᱱᱟᱜ ᱠᱚᱣᱟ, ᱱᱩᱠᱩ ᱧᱩᱛᱩᱢ ᱛᱮ ᱮᱜᱮᱨ ᱞᱟᱹᱜᱤᱫ ᱠᱚ ᱵᱟᱛᱞᱟᱣ ᱟᱠᱚᱣᱟ᱾ ᱟᱨ ᱱᱚᱝᱠᱟ ᱠᱚ ᱮᱜᱮᱨ ᱦᱚᱪᱚ ᱠᱚᱣᱟ, ᱨᱚᱲ ᱦᱚᱪᱚ ᱠᱚᱣᱟ ᱠᱚ᱾ ᱟᱫᱚᱢ ᱠᱚᱫᱚ ᱠᱚ ᱢᱮᱢᱮᱱ ᱠᱟᱱᱟ ᱱᱩᱠᱩ ᱢᱩᱥᱞᱤᱢ ᱱᱮᱛᱟ ᱠᱚ ᱡᱮ ᱱᱩᱭ ᱱᱩᱯᱩᱨ ᱥᱚᱨᱢᱟ ᱡᱟᱦᱟᱸ ᱨᱮᱜᱮ ᱞᱮ ᱧᱟᱢᱮ, ᱟᱹᱰᱤ ᱫᱟᱞ ᱞᱮ ᱫᱟᱞᱮᱭᱟ ᱥᱮ ᱜᱚᱡ ᱦᱚᱸᱞᱮ ᱜᱚᱡ ᱩᱛᱟᱹᱨᱮᱭᱟ᱾ ᱟᱫᱚᱢ ᱠᱚᱫᱚ ᱠᱚ ᱢᱮᱢᱮᱱ ᱠᱟᱱᱟ ᱱᱚᱣᱟ ᱧᱩᱛᱩᱢ ᱛᱮ ᱠᱮᱥ ᱦᱩᱭ ᱠᱟᱱᱟ, ᱯᱩᱞᱤᱥ ᱠᱚ ᱥᱟᱵᱮ ᱢᱟ ᱟᱨ ᱱᱩᱭ ᱫᱚ ᱥᱟᱡᱟ ᱠᱚ ᱮᱢᱟᱭ ᱢᱟ᱾ ᱛᱚᱵᱮ ᱱᱩᱭ ᱱᱩᱯᱩᱨ ᱥᱚᱨᱢᱟ ᱱᱤᱛᱚᱜ ᱚᱠᱟᱨᱮ ᱢᱮᱱᱟᱭᱟ? ᱱᱩᱭ ᱱᱩᱯᱩᱨ ᱥᱚᱨᱢᱟ ᱱᱤᱛᱚᱜ ᱫᱚ ᱫᱤᱞᱞᱤ ᱯᱩᱞᱤᱥᱟᱜ ᱟᱱᱰᱟᱨ᱾ ᱱᱩᱠᱩ ᱫᱤᱞᱞᱤ ᱯᱩᱞᱤᱥ ᱨᱤᱯᱳᱨᱴ ᱠᱚ ᱧᱟᱢ ᱟᱠᱟᱫᱟ ᱡᱮ ᱱᱩᱭ ᱚᱠᱚᱭ ᱪᱚ ᱦᱟᱸᱜ ᱠᱚ ᱜᱚᱡᱮᱭᱟ, ᱢᱟᱱᱮ ᱚᱱᱠᱟ ᱡᱟᱦᱟᱸᱭ ᱫᱚ ᱨᱟᱸᱜᱟᱣ ᱦᱚᱲ ᱢᱮᱱᱟᱜ ᱠᱚᱣᱟ, ᱱᱩᱭ ᱚᱵᱚᱥᱥᱳᱭ ᱯᱟᱥᱮᱡ ᱠᱚ ᱜᱚᱡ ᱫᱟᱲᱮᱣᱟᱭᱟ, ᱚᱱᱟ ᱠᱷᱟᱹᱛᱤᱨ ᱩᱱᱠᱩ ᱴᱷᱮᱱ ᱢᱮᱱᱟᱭᱟ᱾ ᱢᱤᱫᱴᱟᱝ ᱯᱟᱨᱴᱤ ᱨᱮᱱ ᱦᱚᱲ ᱡᱩᱫᱤ ᱢᱤᱫᱴᱟᱝ ᱫᱷᱚᱨᱚᱢᱮ ᱵᱚᱫᱱᱟᱢᱟ, ᱫᱷᱚᱨᱚᱢ ᱨᱮᱱ ᱦᱚᱲᱮ ᱵᱚᱫᱱᱟᱢᱮᱭᱟ, ᱚᱠᱟ ᱞᱮᱠᱟᱱ ᱠᱟᱛᱷᱟ ᱠᱟᱱᱟ ᱛᱟᱦᱚᱞᱮ? ᱫᱷᱚᱨᱚᱢ ᱫᱚ ᱢᱤᱫᱴᱟᱝ ᱯᱟᱨᱥᱚᱱᱟᱞ ᱢᱟᱢᱞᱟ ᱠᱟᱱᱟ, ᱚᱱᱟ ᱢᱤᱫᱴᱟᱝ ᱡᱟᱹᱛᱤᱭᱟᱜ ᱢᱟᱢᱞᱟ ᱠᱟᱱᱟ᱾ ᱟᱨ ᱯᱟᱨᱴᱤ ᱫᱚ ᱜᱚᱴᱟ ᱫᱤᱥᱚᱢ ᱨᱮᱱᱟᱜ ᱢᱟᱢᱞᱟ ᱠᱟᱱᱟ᱾ ᱩᱱᱤ ᱯᱟᱨᱴᱤ ᱫᱚ ᱫᱷᱚᱨᱢᱚ ᱦᱚᱸ ᱵᱟᱭ ᱧᱮᱞᱟ ᱟᱨ ᱡᱟᱹᱛᱤ ᱦᱚᱸ ᱵᱟᱭ ᱧᱮᱞᱟ, ᱩᱱᱤ ᱫᱚ ᱡᱚᱛᱚ ᱦᱚᱲ ᱥᱚᱢᱟᱱ ᱛᱮ ᱧᱮᱞ ᱠᱚᱣᱟ᱾ ᱢᱮᱱᱠᱷᱟᱱ ᱱᱚᱰᱮ ᱵᱷᱟᱨᱚᱛ ᱫᱤᱥᱚᱢ ᱨᱮ ᱱᱚᱝᱠᱟ ᱧᱮᱞ ᱧᱟᱢᱚᱜ ᱠᱟᱱᱟ ᱱᱤᱛᱚᱜ᱾ ᱛᱚᱵᱮ ᱩᱱᱠᱩ ᱡᱟᱦᱟᱸᱭ ᱢᱩᱥᱞᱤᱢ ᱱᱮᱛᱟ ᱠᱚ ᱢᱮᱱᱟᱜ ᱠᱚᱣᱟ, ᱢᱤᱫ ᱫᱚ ᱦᱩᱭᱩᱜ ᱠᱟᱱᱟ ᱯᱟᱨᱵᱷᱮᱡᱽ ᱠᱩᱨᱮᱥᱤ ᱢᱮᱱᱮᱫ ᱠᱟᱱᱟ, ᱡᱩᱫᱤ ᱱᱩᱭ ᱦᱚᱲ ᱞᱮ ᱧᱟᱢᱮᱭᱟ, ᱱᱩᱭ ᱱᱩᱯᱩᱨ ᱥᱚᱨᱢᱟ ᱞᱮ ᱧᱟᱢᱮᱭᱟ, ᱛᱚ ᱚᱵᱚᱥᱥᱳᱭ ᱟᱹᱰᱤ ᱫᱟᱞ ᱞᱮ ᱫᱟᱞᱮᱭᱟ ᱟᱨ ᱜᱚᱡ ᱦᱚᱸᱞᱮ ᱜᱚᱡ ᱫᱟᱲᱮᱣᱟᱭᱟ, ᱱᱚᱝᱠᱟ ᱱᱩᱭ ᱢᱩᱥᱞᱤᱢ ᱱᱮᱛᱟ ᱢᱮᱢᱮᱱ ᱠᱟᱱᱟᱭ᱾ ᱡᱟᱦᱟᱸᱭ ᱫᱚ ᱟᱥᱟᱩᱫᱫᱤᱱ, ᱢᱤᱢ ᱨᱮᱱ ᱯᱨᱮᱥᱤᱰᱮᱱᱴ, ᱱᱩᱭᱮ ᱢᱮᱢᱮᱱ ᱠᱟᱱᱟ, ᱱᱩᱠᱩ ᱡᱟᱦᱟᱸᱭ ᱵᱤᱡᱮᱯᱤ ᱨᱮᱱ ᱥᱚᱫᱚᱥᱥᱚ ᱠᱚ ᱢᱮᱱᱟᱜ ᱠᱚᱣᱟ, ᱮᱢᱮᱞᱮ ᱮᱢᱯᱤ ᱠᱚ ᱢᱮᱱᱟᱜ ᱠᱚᱣᱟ, ᱱᱩᱠᱩ ᱫᱚᱠᱚ ᱚᱱᱠᱟᱱ ᱜᱮᱭᱟ ᱟᱨ ᱱᱚᱝᱠᱟ ᱜᱮᱠᱚ ᱨᱚᱲᱟ᱾ ᱟᱨ ᱱᱚᱝᱠᱟ ᱨᱚᱲ ᱞᱟᱹᱜᱤᱫ ᱯᱟᱥᱮᱡ ᱟᱠᱚᱨᱮᱱ ᱡᱟᱦᱟᱸᱭ ᱵᱤᱡᱮᱯᱤ ᱨᱮᱱ ᱞᱟᱹᱴᱩ ᱦᱚᱲ ᱢᱮᱱᱟᱜ ᱠᱚᱣᱟ, ᱩᱱᱠᱩ ᱠᱚ ᱵᱟᱛᱞᱟᱣ ᱟᱠᱚ ᱠᱟᱱᱟ᱾ ᱱᱚᱣᱟ ᱫᱚ ᱩᱱᱤ ᱟᱥᱟᱩᱫᱫᱤᱱᱟᱜ ᱠᱟᱛᱷᱟ ᱠᱟᱱᱟ᱾ ᱱᱚᱜᱼᱚᱝᱠᱟ ᱟᱫᱚ ᱱᱤᱛᱚᱜ ᱫᱤᱥᱚᱢ ᱨᱮ ᱪᱟᱞᱟᱜ ᱠᱟᱱᱟ᱾ ᱟᱫᱚ ᱱᱚᱜᱼᱚᱭ ᱡᱟᱹᱛᱤ ᱥᱚᱢᱯᱨᱚᱫᱟᱭ ᱨᱮ ᱞᱟᱹᱲᱦᱟᱹᱭ ᱪᱟᱞᱟᱜ ᱠᱟᱱᱟ ᱠᱟᱡᱟᱠ᱾ ᱱᱚᱛᱮ ᱫᱤᱥᱚᱢ ᱢᱟ ᱯᱩᱨᱟᱹ ᱰᱩᱵᱟᱹᱜ ᱠᱟᱱᱟ, ᱦᱟᱱᱟ ᱱᱟᱣᱟ ᱛᱮ, ᱚᱨᱛᱷᱚᱱᱳᱭᱛᱤᱠ ᱛᱮ ᱰᱩᱵᱟᱹᱜ ᱠᱟᱱᱟ, ᱦᱚᱲ ᱠᱚ ᱜᱚᱡᱚᱜ ᱠᱟᱱᱟ, ᱠᱤᱥᱟᱱ ᱵᱟᱠᱚ ᱪᱟᱥ ᱫᱟᱲᱮᱭᱟᱜ ᱠᱟᱱ ᱛᱮᱠᱚ ᱜᱚᱡᱚᱜ ᱠᱟᱱᱟ, ᱵᱟᱠᱚ ᱫᱟᱲᱮᱭᱟᱜ ᱠᱟᱱ ᱛᱮᱠᱚ ᱜᱚᱡᱚᱜ ᱠᱟᱱᱟ ᱠᱤᱥᱟᱱ᱾ ᱟᱨᱦᱚᱸ ᱱᱚᱛᱮ ᱡᱟᱦᱟᱸᱭ ᱯᱟᱲᱦᱟᱜ ᱦᱚᱲ ᱢᱮᱱᱟᱜ ᱠᱚᱣᱟ, ᱩᱱᱠᱩ ᱪᱟᱹᱠᱨᱤ ᱵᱟᱠᱚ ᱧᱟᱢᱮᱫ ᱠᱟᱱᱛᱮ ᱤᱱᱠᱟ ᱜᱮ ᱢᱮᱱᱟᱜ ᱠᱚᱣᱟ, ᱟᱱᱫᱳᱞᱚᱱ ᱛᱮᱜᱮ ᱢᱮᱱᱟᱜ ᱠᱚᱣᱟ᱾ ᱟᱨᱦᱚᱸ ᱱᱚᱝᱠᱟᱱᱟᱜ ᱟᱭᱢᱟ ᱨᱚᱠᱚᱢ ᱥᱚᱢᱚᱥᱥᱟ ᱢᱟ ᱢᱮᱱᱟᱜ ᱜᱮᱭᱟ, ᱪᱟᱞᱟᱜ ᱠᱟᱱ ᱜᱮᱭᱟ᱾ ᱢᱮᱱᱠᱷᱟᱱ ᱱᱤᱛᱚᱜ ᱱᱚᱰᱮ ᱵᱷᱟᱨᱚᱛ ᱫᱤᱥᱚᱢ ᱨᱮ ᱡᱟᱹᱛᱤ ᱥᱚᱢᱯᱨᱚᱫᱟᱭ ᱨᱮᱱᱟᱜ ᱞᱟᱹᱲᱦᱟᱹᱭ ᱮᱦᱚᱵ ᱟᱠᱟᱱᱟ᱾ ᱛᱚᱵᱮ ᱱᱟᱥᱮᱭᱟᱜ ᱜᱩᱱᱟᱹᱱᱚᱜ ᱯᱮ ᱡᱮ ᱱᱩᱜᱼᱩᱭ ᱢᱤᱫᱴᱟᱝ ᱯᱮᱜᱟᱢᱵᱚᱨ ᱢᱚᱦᱚᱢᱢᱚᱫᱽ ᱱᱚᱵᱤ ᱢᱩᱥᱞᱤᱢ ᱡᱟᱹᱛᱤ ᱨᱮᱱ, ᱡᱟᱦᱟᱸᱭ ᱫᱚ ᱤᱥᱞᱟᱢ ᱫᱷᱚᱨᱢᱚ ᱨᱮᱱ ᱠᱟᱱᱟᱭ, ᱱᱩᱭ ᱧᱩᱛᱩᱢ ᱛᱮ ᱱᱚᱝᱠᱟ ᱵᱟᱹᱲᱤᱡ ᱠᱚ ᱨᱚᱲ ᱟᱠᱟᱫ ᱛᱮ ᱱᱚᱝᱠᱟᱱᱟᱜ ᱟᱱᱫᱳᱞᱚᱱ ᱞᱟᱜᱟᱣ ᱠᱟᱱᱟ᱾ ᱛᱚᱵᱮ ᱟᱵᱚᱣᱟᱜ ᱢᱤᱫᱴᱟᱝ ᱠᱟᱛᱷᱟ, ᱡᱟᱦᱟᱸ ᱫᱚ ᱞᱟᱦᱟ ᱧᱚᱜ ᱟᱥᱟᱢ ᱨᱮᱱ ᱢᱤᱫᱴᱟᱝ ᱜᱟᱭᱤᱠᱟ ᱟᱨ ᱮᱠᱴᱚᱨ ᱛᱟᱞᱟᱛᱮ ᱟᱵᱚᱨᱮᱱ ᱢᱟᱨᱟᱝ ᱵᱩᱨᱩ ᱠᱚ ᱵᱚᱫᱱᱟᱢ ᱞᱮᱫᱮᱭᱟ᱾ ᱟᱹᱰᱤ ᱫᱩᱠ ᱨᱮᱱᱟᱜ ᱠᱟᱛᱷᱟ, ᱢᱮᱱᱠᱷᱟᱱ ᱟᱹᱰᱤ ᱟᱭᱢᱟ ᱦᱚᱲ ᱜᱮ ᱱᱤᱭᱟᱹ ᱨᱮᱱᱟᱜ ᱵᱤᱨᱳᱫᱷ ᱫᱚ ᱵᱟᱠᱚ ᱵᱤᱨᱳᱫᱷ ᱞᱮᱫᱟ᱾ ᱪᱮᱫᱟᱜ ᱮ ᱱᱚᱝᱠᱟ ᱠᱮᱫᱮᱭᱟ, ᱱᱩᱭ ᱥᱟᱡᱟ ᱮᱢᱟᱭ ᱫᱚᱨᱠᱟᱨ, ᱚᱠᱚᱭ ᱦᱚᱸ ᱩᱱ ᱡᱚᱠᱷᱚᱡ ᱟᱹᱰᱤ ᱠᱚᱢ ᱦᱚᱲ ᱠᱚ ᱧᱮᱞ ᱮᱱᱟ ᱱᱚᱣᱟ ᱠᱚ ᱵᱤᱨᱳᱫᱷ ᱠᱮᱫᱟ᱾ ᱤᱱᱟᱹ ᱫᱚᱥᱟᱨ ᱱᱤᱛᱚᱜ ᱡᱟᱦᱟᱸ ᱢᱟᱢᱞᱟ ᱠᱟᱱᱟ, ᱱᱚᱜᱼᱚᱭ ᱦᱚᱞᱟ ᱢᱟᱫᱷᱮᱨ ᱠᱚᱭᱮᱠ ᱫᱤᱱ ᱜᱮ ᱦᱩᱭ ᱟᱠᱟᱱᱟ ᱱᱚᱣᱟ ᱢᱟᱢᱞᱟ᱾ ᱱᱚᱣᱟ ᱢᱟᱢᱞᱟ ᱦᱚᱸ ᱧᱮᱞᱚᱜ ᱠᱟᱱᱟ, ᱡᱟᱦᱟᱸ ᱫᱚ ᱞᱩᱜᱩᱵᱩᱨᱩ ᱥᱟᱱᱛᱟᱞ ᱠᱚᱣᱟᱜ ᱫᱷᱚᱨᱚᱢ ᱜᱟᱲ, ᱱᱚᱣᱟ ᱫᱷᱚᱨᱚᱢ ᱜᱟᱲ ᱦᱚᱸ ᱱᱤᱛᱚᱜ ᱫᱷᱚᱨᱚᱢ ᱜᱟᱲ ᱠᱷᱚᱡ ᱫᱟᱬᱟᱱ ᱜᱟᱲ ᱵᱮᱱᱟᱜ ᱞᱟᱹᱜᱤᱫ, ᱮᱱ ᱨᱮᱦᱚᱸ ᱩᱱᱟᱹᱜ ᱰᱷᱮᱨ ᱥᱟᱱᱛᱟᱞ ᱢᱮᱱᱟᱜ ᱵᱚᱱᱟ, ᱮᱱ ᱨᱮᱦᱚᱸ ᱵᱟᱵᱚᱱ ᱨᱚᱲᱮᱫ ᱠᱟᱱᱟ᱾ ᱚᱱᱮ ᱠᱚ ᱢᱮᱱᱟ, ᱫᱷᱚᱨᱚᱢ ᱚᱸᱰᱮ ᱡᱟᱦᱟᱸ ᱴᱷᱟᱶ ᱢᱮᱱᱟᱜᱼᱟ, ᱚᱸᱰᱮ ᱫᱚ ᱢᱤᱫ ᱫᱤᱱ ᱫᱟᱬᱟᱱ ᱞᱟᱹᱜᱤᱫ, ᱵᱚᱸᱜᱟ ᱞᱟᱹᱜᱤᱫ ᱪᱟᱞᱟᱜ ᱫᱚ ᱴᱷᱤᱠ ᱜᱮᱵᱚᱱ ᱫᱟᱲᱮᱭᱟᱜᱼᱟ, ᱢᱮᱱᱠᱷᱟᱱ ᱚᱱᱟ ᱫᱷᱚᱨᱚᱢ ᱜᱟᱲ ᱪᱟᱵᱟᱜ ᱞᱟᱹᱜᱤᱫ, ᱱᱟᱥᱟᱜ ᱞᱟᱹᱜᱤᱫ ᱱᱤᱛᱚᱜ ᱚᱠᱚᱭ ᱦᱚᱸ ᱵᱟᱵᱚᱱ ᱨᱚᱲ ᱠᱟᱱᱟ᱾ ᱢᱩᱥᱞᱤᱢ ᱥᱚᱢᱯᱨᱚᱫᱟᱭ ᱴᱷᱮᱡ ᱠᱷᱚᱡ ᱧᱮᱞ ᱪᱮᱫ ᱫᱚᱨᱠᱟᱨ, ᱚᱠᱟ ᱞᱮᱠᱟ ᱡᱟᱹᱛᱤ ᱡᱩᱢᱤᱫ ᱠᱟᱱᱟ, ᱚᱠᱟ ᱞᱮᱠᱟ ᱫᱷᱚᱨᱚᱢ ᱡᱩᱢᱤᱫ ᱟᱠᱟᱱ ᱛᱟᱠᱚᱣᱟ᱾ ᱟᱨ ᱟᱵᱚ ᱢᱟ ᱚᱱᱮ ᱠᱚ ᱢᱮᱱᱟ ᱪᱷᱤᱝ ᱪᱷᱟᱹᱛᱩᱨ ᱦᱟᱱᱛᱮ ᱱᱟᱛᱮ᱾ ᱴᱷᱤᱠ ᱜᱮᱭᱟ, ᱟᱫᱚ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱟᱱ ᱜᱮ᱾ ᱢᱟ ᱥᱟᱱᱟᱢ ᱠᱚ ᱡᱚᱦᱟᱨ᱾